तो हम आप लोग को एक ऐसा अनोखा चीज दिखाने वाले हैं जो कि इस पोखर जो नज़ारा आप लोग को दिख रहा है, यहाँ पे बहुत आवाज कर रहा है कोई चीज जो कि हमको भी मालूम नहीं है, आप लोग को दिखाने जा रहा हूँ। यहाँ पर बहुत ज्यादा से ज्यादा संख्या में भीड़ लग चुकी है यहाँ पर देखने के लिए पब्लिकों का, देख सकते हैं। ᱛᱚ ᱡᱚᱦᱟᱨ ᱜᱮ ᱜᱟᱛᱮ ᱠᱚ, ᱛᱮᱦᱮᱧ ᱫᱚ ᱟᱯᱮ ᱠᱚ ᱛᱟᱞᱟᱨᱮ ᱟᱵᱚ ᱪᱮᱫ ᱵᱚᱱ ᱢᱮᱱᱟ ᱪᱮᱫ ᱦᱚᱸ ᱵᱟᱝ, ᱛᱚ ᱡᱟᱹᱥᱛᱤ ᱠᱟᱭᱛᱮ ᱮᱱᱛᱮ ᱱᱚᱝᱠᱟᱱᱟᱜ ᱦᱟᱞᱪᱟᱞ ᱦᱩᱭᱩᱜ ᱠᱟᱱ ᱜᱮᱭᱟ ᱢᱮᱱᱛᱮ ᱵᱚᱱ ᱵᱟᱰᱟᱭ ᱫᱟᱲᱮᱭᱟᱜ ᱠᱟᱱᱟ᱾ ᱛᱮᱦᱮᱧ ᱧᱮᱞ ᱢᱮ, ᱚᱠᱟ ᱫᱚ ᱠᱟᱱᱟ ᱦᱟᱸᱜ, ᱱᱚᱣᱟ ᱵᱷᱤᱰᱤᱭᱳ ᱵᱚᱱ ᱧᱮᱞ ᱞᱮᱠᱷᱟᱡ ᱛᱚ ᱚᱠᱟ ᱫᱚ ᱤᱱᱴᱨᱳ ᱨᱮᱯᱮ ᱧᱮᱞ ᱯᱟᱦᱟᱞ ᱠᱮᱫ, ᱛᱚ ᱚᱱᱟ ᱵᱷᱤᱰᱤᱭᱳ ᱯᱮ ᱧᱮᱞ ᱞᱮᱠᱷᱟᱡ ᱟᱹᱰᱤ ᱜᱟᱱ ᱢᱚᱱᱮ ᱨᱮ ᱵᱚᱞᱮ ᱟᱯᱮ ᱯᱮ ᱜᱩᱱᱟᱹᱱᱚᱜᱼᱟ ᱵᱚᱞᱮ ᱱᱚᱝᱠᱟ ᱫᱚ ᱪᱮᱫᱟᱜ ᱦᱩᱭᱩᱜ ᱠᱟᱱᱟ, ᱛᱚ ᱱᱚᱣᱟ ᱨᱮᱭᱟᱜ ᱨᱚᱦᱚᱥᱭᱚ ᱫᱚ ᱪᱮᱫ ᱠᱟᱱᱟ, ᱢᱮᱱᱠᱷᱟᱱ ᱰᱟᱭᱨᱮᱠᱴᱞᱤ ᱫᱚ ᱵᱚᱞᱮ ᱵᱟᱵᱚᱱ ᱰᱟᱣᱩᱴ ᱫᱟᱲᱮᱭᱟᱜᱼᱟ ᱡᱮ ᱱᱚᱣᱟ ᱫᱚ ᱱᱚᱣᱟ ᱠᱟᱱᱟ ᱢᱮᱱᱛᱮ᱾ ᱢᱮᱱᱠᱷᱟᱱ ᱛᱮᱦᱮᱧ ᱟᱵᱚ ᱵᱚᱱ ᱧᱮᱞ ᱞᱮᱠᱷᱟᱡ, ᱟᱨ ᱚᱱᱟ ᱫᱚ ᱢᱤᱫᱴᱮᱡ ᱯᱨᱚᱢᱟᱱ ᱢᱮᱱᱟᱜᱼᱟ, ᱛᱮᱦᱮᱧ ᱚᱠᱟ ᱫᱚ ᱠᱟᱱ ᱨᱩᱥ ᱫᱤᱥᱚᱢ ᱨᱮᱭᱟᱜ ᱡᱮ ᱢᱤᱫᱴᱮᱡ ᱵᱳᱨᱤᱝ ᱵᱚᱞᱮ ᱚᱸᱰᱮ ᱠᱚ ᱞᱟ ᱞᱮᱫᱟ, ᱚᱱᱟ ᱦᱚᱸ ᱛᱚ ᱚᱱᱟ ᱨᱮᱭᱟᱜ ᱯᱨᱚᱢᱟᱱ ᱵᱚᱱ ᱮᱢ ᱫᱟᱲᱮᱭᱟᱜᱼᱟ᱾ ᱟᱨ ᱚᱱᱟ ᱫᱚ ᱱᱚᱝᱠᱟ ᱞᱮᱠᱟᱛᱮ, ᱛᱚ ᱱᱚᱣᱟ ᱵᱷᱤᱰᱤᱭᱳ ᱟᱯᱮᱧ ᱫᱮᱠᱷᱟᱣ ᱟᱯᱮ ᱠᱟᱱᱟ, ᱱᱚᱣᱟ ᱨᱮᱭᱟᱜ ᱵᱟᱵᱚᱫ ᱨᱮ ᱟᱯᱮ ᱛᱮᱦᱮᱧ ᱯᱮ ᱪᱮᱫᱟ ᱥᱮ ᱯᱮ ᱵᱟᱰᱟᱭ ᱫᱟᱲᱮᱭᱟᱜᱼᱟ ᱛᱮᱦᱮᱧ ᱱᱚᱣᱟ ᱵᱷᱤᱰᱤᱭᱳ ᱫᱚ ᱚᱠᱟ ᱨᱮᱭᱟᱜ ᱠᱟᱱᱟ ᱢᱮᱱᱛᱮ᱾ ᱛᱚ ᱱᱚᱣᱟ ᱵᱷᱤᱰᱤᱭᱳᱧ ᱫᱮᱠᱷᱟᱣ ᱟᱯᱮ ᱠᱟᱱᱟ, ᱧᱮᱞ ᱯᱮ᱾ तो हम आप लोग को एक ऐसा अनोखा चीज दिखाने वाले हैं जो कि इस पोखर जो नज़ारा आप लोग को दिख रहा है, यहाँ पे बहुत आवाज कर रहा है कोई चीज जो कि हमको भी मालूम नहीं है, आप लोग को दिखाने जा रहा हूँ। यहाँ पर बहुत ज्यादा से ज्यादा संख्या में भीड़ लग चुकी है यहाँ पर देखने के लिए पब्लिकों का, देख सकते हैं काफी ज्यादा भीड़ है यहाँ पे, बहुत सारा लोग आया है। पूरा ये सिंघान में उपस्थित गांव में है जो कि ये लौवा चक पोखर के नाम से जाना जाता है। लगातार इस वीडियो में बने रहें, आप लोग को दिखाने का काफी ज्यादा कोशिश कर रहे हैं हम, जो कि देख सकते हैं जा रहे हैं अभी हम उसी जगह पर जहाँ पे काफी से ज्यादा आवाज किया जा रहा है यहाँ पे। देख सकते हैं बहुत ज्यादा भीड़ लग चुका है, इसी जगह पे आप लोग को दिखाने जा रहे हैं। ᱛᱚ ᱱᱚᱣᱟ ᱫᱚ ᱵᱤᱦᱟᱨ ᱥᱮᱱᱟᱜ ᱠᱟᱱ ᱜᱮᱭᱟ, ᱟᱨ ᱚᱱᱟ ᱫᱚ ᱯᱟᱲᱟᱜ ᱠᱟᱱᱟ ᱟᱨ ᱪᱮᱫ ᱵᱟᱸᱠᱟ ᱡᱤᱞᱟ᱾ ᱛᱚ ᱚᱱᱟ ᱫᱚ ᱫᱩᱢᱠᱟ ᱨᱮᱭᱟᱜ ᱯᱚᱪᱷᱤᱢ ᱱᱟᱠᱷᱟ, ᱟᱨ ᱚᱱᱟ ᱫᱚ ᱵᱤᱦᱟᱨ ᱨᱮᱭᱟᱜ ᱠᱟᱱ ᱜᱮᱭᱟ᱾ ᱛᱚ ᱱᱚᱣᱟ ᱵᱚᱱ ᱧᱮᱞ ᱫᱟᱲᱮᱭᱟᱜ ᱠᱟᱱ, ᱱᱚᱣᱟ ᱫᱚ ᱥᱤᱝᱦᱟᱱ ᱡᱟᱭᱜᱟ ᱠᱚ ᱢᱮᱛᱟᱣᱟᱜ ᱠᱟᱱᱟ, ᱢᱟᱱᱮ ᱥᱤᱝᱱᱟᱱ ᱥᱮ ᱥᱤᱝᱦᱟᱱ ᱡᱟᱭᱜᱟ ᱠᱚ ᱢᱮᱛᱟᱣᱟᱜ ᱠᱟᱱᱟ᱾ ᱛᱚ ᱚᱱᱟ ᱡᱟᱭᱜᱟ ᱨᱮᱜᱮ ᱢᱤᱫ ᱜᱚᱯᱷᱟ ᱥᱮ ᱢᱤᱫ ᱤᱭᱟᱹ ᱠᱟᱱᱟ ᱟᱨ ᱪᱮᱫ, ᱚᱱᱠᱟ ᱠᱷᱟᱸᱫᱩᱲᱩᱝ ᱡᱟᱭᱜᱟ ᱨᱮ, ᱚᱠᱟ ᱫᱚ ᱚᱸᱰᱮ ᱢᱟᱱᱮ ᱦᱚᱲ ᱦᱚᱸ ᱵᱟᱠᱚ ᱪᱟᱞᱟᱣ ᱫᱟᱲᱮᱭᱟᱜ ᱠᱟᱱᱟ᱾ ᱛᱚ ᱵᱚᱞᱮ ᱢᱮᱱ ᱞᱮᱠᱷᱟᱡ ᱜᱟᱱ ᱠᱚᱜᱼᱟ ᱵᱚᱞᱮ ᱚᱱᱟ ᱫᱚ ᱢᱤᱫᱴᱮᱡ ᱞᱚᱥᱚᱫ ᱥᱮ ᱚᱱᱟ ᱯᱳᱣᱟ ᱥᱮ ᱟᱫᱷᱟ ᱠᱮᱡᱤ ᱦᱟᱥᱟ ᱜᱟᱱ ᱛᱮ ᱥᱟᱰᱮ ᱠᱟᱱᱟ᱾ ᱛᱚ ᱚᱱᱮ ᱚᱱᱠᱟ ᱟᱣᱟᱡᱽ ᱟᱸᱡᱚᱢᱮᱱᱟ, ᱚᱱᱟ ᱦᱚᱸ ᱢᱟᱱᱮ 2 ᱫᱤᱱ ᱛᱟᱦᱮᱸ ᱠᱟᱱᱟ ᱚᱱᱟ ᱟᱣᱟᱡᱽ, ᱢᱟᱱᱮ ᱚᱱᱟ ᱟᱲᱟᱝ ᱡᱮ ᱚᱱᱟ ᱥᱟᱰᱮ, ᱚᱱᱟ ᱫᱚ 2 ᱫᱤᱱ ᱛᱟᱦᱮᱸ ᱠᱟᱱᱟ᱾ ᱩᱥᱠᱮ ᱵᱟᱫᱽ ᱨᱮ ᱚᱸᱰᱮ ᱛᱤᱱᱟᱹᱜ ᱠᱟᱱᱟ ᱠᱚ ᱨᱤᱯᱳᱨᱴᱟᱨ ᱠᱚ, ᱢᱤᱰᱤᱭᱟ ᱥᱮ ᱪᱤᱞᱤ ᱠᱚ, ᱤᱭᱩᱴᱩᱵᱟᱨ ᱠᱚ, ᱚᱠᱚᱭ ᱫᱚ ᱵᱞᱚᱜᱟᱨ ᱠᱟᱱᱟ ᱠᱚ, ᱚᱠᱚᱭ ᱫᱚ ᱪᱤᱞᱤ ᱠᱟᱱᱟ ᱠᱚ, ᱩᱱᱠᱩ ᱡᱚᱛᱚ ᱠᱚ ᱪᱟᱞᱟᱣ ᱜᱮᱭᱟ᱾ ᱟᱨ ᱚᱸᱰᱮ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ ᱵᱚᱞᱮ ᱱᱚᱣᱟ ᱫᱚ ᱪᱮᱫ ᱠᱟᱱᱟ ᱢᱮᱱᱛᱮ᱾ ᱛᱚ ᱟᱯᱟᱱ ᱟᱹᱯᱤᱱ ᱚᱱᱮ ᱚᱱᱠᱟ ᱜᱮ ᱟᱠᱚᱣᱟᱜ ᱚᱯᱤᱱᱤᱭᱚᱱ ᱠᱚ ᱞᱟᱹᱭᱮᱫ ᱠᱟᱱ ᱛᱟᱠᱚᱣᱟ᱾ ᱚᱠᱚᱭ ᱫᱚ ᱮᱞᱤᱭᱟᱱᱥ ᱛᱮ ᱛᱩᱞᱩᱡ ᱠᱚ ᱡᱩᱨᱤᱭᱮᱫ ᱠᱟᱱᱟ, ᱚᱠᱚᱭ ᱫᱚ ᱟᱨᱦᱚᱸ ᱢᱟᱱᱮ ᱫᱷᱟᱹᱨᱛᱤ ᱥᱮᱫ ᱞᱮᱠᱟ ᱛᱮᱠᱚ ᱡᱩᱨᱤᱭᱮᱫᱟ, ᱚᱠᱚᱭ ᱫᱚ ᱟᱨᱦᱚᱸ ᱚᱱᱠᱟ ᱜᱮ ᱪᱮᱫ ᱮ ᱜᱩᱱᱟᱹᱱᱚᱜ ᱠᱟᱱᱟ ᱚᱱᱮ ᱚᱱᱠᱟᱭ ᱡᱩᱨᱤᱭᱮᱫ ᱠᱟᱱᱟ᱾ ᱢᱮᱱᱠᱷᱟᱱ ᱵᱩᱡᱷᱟᱹᱣ ᱫᱚᱠᱚ ᱟᱠᱵᱟᱠᱟᱣ ᱪᱟᱵᱟᱣ ᱠᱟᱱᱟ ᱡᱮ ᱱᱚᱣᱟ ᱫᱚ ᱪᱮᱫᱟᱜ ᱱᱚᱝᱠᱟ ᱦᱩᱭᱩᱜ ᱠᱟᱱᱟ᱾ ᱟᱨ ᱚᱱᱟ ᱫᱚ ᱦᱮᱸ ᱠᱟᱱ ᱜᱮᱭᱟ, ᱟᱨ ᱚᱱᱟ ᱫᱚ ᱵᱚᱞᱮ ᱵᱟᱠᱚ ᱡᱟᱡᱽᱢᱮᱱᱴ ᱫᱟᱲᱮ ᱠᱟᱣᱫᱟ ᱵᱚᱞᱮ ᱱᱚᱣᱟ ᱫᱚ ᱪᱮᱫ ᱠᱟᱱᱟ᱾ ᱟᱭᱢᱟ ᱨᱤᱯᱳᱨᱴᱟᱨ, ᱟᱭᱢᱟ ᱢᱤᱰᱤᱭᱟ ᱚᱱᱠᱟ ᱜᱮᱠᱚ ᱪᱟᱞᱟᱣᱱᱟ, ᱥᱮ ᱱᱤᱛᱚᱜ ᱯᱩᱞᱤᱥ ᱠᱚᱦᱚᱸ ᱚᱸᱰᱮ ᱦᱚᱸᱠᱚ ᱥᱮᱴᱮᱨᱚᱜ ᱠᱟᱱᱟ ᱢᱮᱱᱛᱮ ᱵᱚᱱ ᱧᱮᱞ ᱫᱟᱲᱮᱭᱟᱜ ᱠᱟᱱᱟ᱾ ᱚᱠᱟ ᱫᱚ ᱤᱧ ᱵᱟᱹᱧ ᱟᱯᱞᱳᱰ ᱟᱠᱟᱫ ᱨᱮᱦᱚᱸ ᱥᱮ ᱤᱧ ᱵᱟᱹᱧ ᱫᱮᱠᱷᱟᱣ ᱟᱠᱟᱫ ᱯᱮ ᱨᱮᱦᱚᱸ, ᱮᱱᱛᱮ ᱨᱮᱦᱚᱸ ᱮᱴᱟᱜ ᱵᱞᱚᱜᱟᱨ ᱥᱮ ᱮᱴᱟᱜ ᱠᱨᱤᱭᱮᱴᱟᱨ ᱦᱚᱲᱟᱜ ᱟᱭᱰᱤ ᱨᱮᱯᱮ ᱵᱚᱞᱚ ᱞᱮᱱᱠᱷᱟᱱ ᱯᱮ ᱧᱟᱢ ᱫᱟᱲᱮᱭᱟᱜᱼᱟ᱾ ᱱᱚᱣᱟ ᱫᱚ ᱯᱚᱪᱷᱤᱢ, ᱚᱠᱟ ᱫᱚ ᱫᱩᱢᱠᱟ ᱨᱮᱭᱟᱜ ᱯᱚᱪᱷᱤᱢ ᱥᱮᱱᱟᱜ ᱠᱟᱱᱟ᱾ ᱛᱚ ᱱᱚᱝᱠᱟ ᱟᱹᱠᱷᱤᱨ ᱱᱚᱝᱠᱟ ᱪᱮᱫᱟᱜ ᱦᱩᱭᱩᱜ ᱠᱟᱱᱟ, ᱪᱮᱫ ᱤᱭᱟᱹᱛᱮ ᱦᱩᱭᱩᱜ ᱠᱟᱱᱟ? ᱟᱹᱰᱤᱜᱟᱱ ᱦᱚᱲ ᱱᱚᱣᱟ ᱠᱚ ᱵᱟᱵᱚᱫ ᱨᱮ ᱵᱟᱠᱚ ᱵᱟᱲᱟᱭᱟ᱾ ᱢᱮᱱᱠᱷᱟᱱ ᱤᱥᱟᱹᱭ ᱦᱚᱲ ᱦᱚᱸ ᱛᱮᱦᱮᱧ ᱱᱚᱣᱟ ᱠᱚ ᱛᱟᱞᱟᱨᱮ ᱱᱚᱝᱠᱟ ᱦᱩᱭᱩᱜ ᱠᱟᱱᱟ ᱢᱮᱱᱛᱮ ᱵᱤᱥᱣᱟᱹᱥ ᱵᱟᱠᱚ ᱵᱤᱥᱣᱟᱹᱥᱚᱜᱼᱟ, ᱵᱟᱠᱚ ᱯᱟᱹᱛᱭᱟᱹᱜᱼᱟ᱾ ᱛᱮᱦᱮᱧ ᱵᱟᱭᱵᱮᱞ ᱨᱮᱭᱟᱜ ᱵᱟᱝ ᱫᱚᱭ ᱵᱟᱲᱟᱭ, ᱵᱟᱝ ᱫᱚ ᱵᱟᱭ ᱵᱟᱲᱟᱭ᱾ ᱛᱮᱦᱮᱧ ᱠᱚ ᱢᱮᱱᱮᱫ ᱠᱟᱱᱟ ᱤᱧ ᱫᱚ ᱤᱥᱟᱹᱭ ᱦᱚᱲ ᱠᱟᱱᱟ, ᱢᱮᱱᱠᱷᱟᱱ ᱩᱱᱤ ᱟᱡ ᱠᱷᱩᱫ ᱛᱮᱫ ᱛᱮ ᱵᱚᱞᱮ ᱵᱟᱭ ᱫᱤᱥᱟᱹ ᱫᱟᱲᱮᱭᱟᱜ ᱠᱟᱱᱟ ᱵᱚᱞᱮ ᱛᱮᱦᱮᱧ ᱥᱟᱹᱨᱤᱭᱟᱜ ᱫᱚ ᱪᱮᱫ ᱠᱟᱱᱟ᱾ ᱛᱚ ᱟᱢ ᱡᱩᱫᱤᱢ ᱞᱟᱹᱭᱟᱭ ᱠᱷᱟᱡ ᱛᱚ ᱩᱱᱤᱭ ᱢᱮᱱᱟ, ᱛᱚ ᱱᱚᱣᱟ ᱫᱚ ᱚᱱᱠᱟ ᱫᱚ ᱵᱟᱝ ᱠᱟᱱᱟ᱾ ᱚᱱᱠᱟᱜᱮ ᱟᱭᱟᱜ ᱰᱟᱣᱩᱴ ᱥᱮ ᱟᱡ ᱫᱚ ᱵᱚᱞᱮ ᱪᱮᱛᱟᱱ, ᱢᱟᱱᱮ ᱡᱚᱛᱚᱣᱟᱜ ᱮ ᱵᱟᱲᱟᱭᱟ, ᱡᱚᱛᱚᱣᱟᱜ ᱮ ᱧᱮᱞ ᱫᱟᱲᱮᱭᱟᱜ ᱠᱟᱱᱟ, ᱡᱚᱛᱚᱣᱟᱜ ᱮ ᱵᱩᱡᱷᱟᱹᱣ ᱫᱟᱲᱮᱭᱟᱜ ᱠᱟᱱᱟ᱾ ᱚᱱᱟ ᱛᱮᱜᱮ ᱩᱱᱤ ᱫᱚ ᱪᱮᱫ ᱮ ᱢᱮᱱᱟ, ᱵᱚᱞᱮ ᱮᱴᱟᱜ ᱦᱚᱲᱟᱜ ᱟᱹᱠᱤᱞ ᱟᱨ ᱜᱮᱭᱟᱱ ᱵᱟᱝ ᱞᱟᱜᱟᱣ ᱮᱭᱟ ᱥᱮ ᱮᱴᱟᱜ ᱦᱚᱲᱮ ᱞᱟᱹᱭᱟ ᱚᱱᱟ ᱵᱟᱭ ᱥᱮᱱᱚᱜᱼᱟ᱾ ᱠᱷᱩᱫ ᱟᱡ ᱛᱮᱫ ᱛᱮ ᱴᱨᱟᱭᱟ, ᱵᱚᱞᱮ ᱚᱠᱟᱴᱟᱜ ᱥᱟᱹᱨᱤᱭᱟᱜ ᱠᱟᱱᱟ ᱚᱱᱟ ᱵᱚᱞᱮ ᱧᱮᱧᱮᱞ ᱥᱟᱱᱟᱭᱮᱭᱟ᱾ ᱟᱫᱚ ᱩᱱ ᱥᱚᱢᱚᱭ ᱨᱮᱱ ᱦᱚᱲ ᱠᱚᱦᱚᱸ ᱠᱚ ᱢᱮᱱᱮᱫ ᱠᱟᱱ ᱛᱟᱦᱮᱸ ᱠᱟᱱᱟ ᱡᱮ ᱥᱟᱹᱨᱤᱭᱟᱜ ᱫᱚ ᱛᱮᱦᱮᱧ ᱩᱱ ᱥᱚᱢᱚᱭ ᱨᱮ ᱦᱩᱭ ᱞᱮᱱᱟ, ᱚᱠᱚᱭ ᱫᱚ ᱢᱮᱫ ᱛᱮᱠᱚ ᱧᱮᱞ ᱞᱮᱫᱟ ᱡᱳᱱᱟ ᱱᱟᱵᱤ ᱦᱚᱛᱮᱛᱮ, ᱮᱞᱤᱭᱟᱥ ᱱᱟᱵᱤ ᱦᱚᱛᱮᱛᱮ᱾ ᱛᱮ ᱚᱱᱟᱜᱮ ᱡᱤᱥᱩ ᱢᱟᱹᱥᱤ ᱠᱷᱩᱫ ᱮ ᱢᱮᱱ ᱠᱟᱫᱟ, ᱱᱚᱣᱟ ᱯᱤᱲᱦᱤ ᱨᱮᱱ ᱦᱚᱲ ᱠᱚᱫᱚ ᱟᱹᱰᱤ ᱠᱚ ᱵᱟᱹᱲᱤᱡᱼᱟ᱾ ᱪᱮᱫᱟᱜ ᱮ ᱢᱮᱱ ᱠᱮᱫᱟ? ᱮᱱᱛᱮᱫ ᱪᱤᱱᱦᱟᱹ ᱠᱚ ᱠᱷᱚᱡᱽ ᱠᱟᱱᱟ, ᱢᱟᱱᱮ ᱠᱚ ᱠᱷᱚᱡᱽ ᱠᱟᱱᱟ᱾ ᱢᱮᱱᱠᱷᱟᱱ ᱡᱩᱱᱟᱹᱥᱟᱜ ᱪᱤᱱᱦᱟᱹ ᱪᱷᱟᱲᱟ ᱠᱟᱛᱮ ᱮᱴᱟᱜ ᱪᱤᱱᱦᱟᱹ ᱫᱚ ᱵᱟᱝ ᱜᱮᱠᱚ ᱧᱮᱞ ᱫᱟᱲᱮᱭᱟᱜᱼᱟ ᱥᱮ ᱵᱟᱝ ᱜᱮᱯᱮ ᱧᱮᱞᱟ᱾ ᱚᱱᱟ ᱠᱷᱟᱹᱛᱤᱨ ᱛᱮᱜᱮ ᱛᱮᱦᱮᱧ ᱪᱤᱱᱦᱟᱹ ᱦᱚᱸ ᱵᱟᱝ ᱧᱮᱞᱚᱜᱚᱜ ᱠᱟᱱᱟ, ᱟᱨ ᱟᱸᱡᱚᱢᱚᱜ ᱠᱟᱱ ᱫᱚ ᱱᱚᱣᱟ ᱫᱚ ᱠᱷᱟᱹᱞᱤ ᱥᱟᱰᱮ ᱟᱸᱡᱚᱢᱚᱜ ᱠᱟᱱᱟ᱾ ᱟᱵᱚ ᱵᱚᱱ ᱵᱟᱲᱟᱭ ᱜᱮᱭᱟ ᱵᱟᱝ, ᱡᱮ ᱤᱥᱚᱨ ᱵᱟᱵᱟᱭ ᱚᱠᱟ ᱞᱮᱠᱟᱱᱟ, ᱪᱮᱫ ᱞᱮᱠᱟᱱᱟᱭ, ᱚᱱᱟ ᱢᱮᱱᱛᱮ ᱟᱵᱚ ᱚᱠᱟ ᱫᱚ ᱵᱟᱝ ᱤᱬᱤᱡᱚᱜ ᱠᱟᱱ, ᱚᱠᱟ ᱫᱚ ᱡᱟᱹᱱᱩᱢ ᱡᱷᱟᱹᱣᱟᱹ ᱨᱮᱦᱚᱸ ᱥᱤᱨᱤᱯ ᱚᱱᱟ ᱫᱚ ᱞᱚᱜ ᱠᱟᱱᱟ ᱢᱮᱱᱛᱮ ᱧᱮᱞᱚᱜᱚᱜ ᱠᱟᱱᱟ, ᱢᱮᱱᱠᱷᱟᱱ ᱟᱣᱟᱡᱽ ᱚᱸᱰᱮ ᱠᱷᱚᱱ ᱩᱰᱩᱠᱚᱜ ᱠᱟᱱᱟ, ᱟᱸᱡᱚᱢᱚᱜ ᱠᱟᱱᱟ᱾ ᱟᱨ ᱚᱱᱟ ᱫᱚ ᱱᱚᱣᱟᱭ ᱢᱮᱱᱮᱫ ᱠᱟᱱᱟ, ᱚᱠᱟ ᱟᱢᱮᱢ ᱞᱮᱵᱮᱫ ᱟᱠᱟᱫ ᱚᱱᱟ ᱫᱚ ᱥᱤᱝᱦᱟᱥᱚᱱ ᱠᱟᱱᱟ, ᱥᱚᱱ ᱥᱤᱝᱦᱟᱥᱚᱱ ᱠᱟᱱᱟ, ᱟᱢᱟᱜ ᱠᱷᱟᱨᱯᱟ ᱵᱚᱡᱽ ᱛᱟᱢ ᱟᱨ ᱤᱧ ᱴᱷᱮᱡ ᱥᱩᱨᱩᱜ ᱢᱮ᱾ ᱛᱚ ᱚᱱᱟ ᱦᱚᱸ ᱟᱣᱟᱡᱽ ᱟᱸᱡᱚᱢᱮᱫ ᱠᱟᱱᱟ᱾ ᱟᱨ ᱚᱱᱠᱟ ᱜᱮ ᱤᱥᱚᱨ ᱵᱟᱵᱟ ᱩᱱᱤ ᱪᱮᱫ ᱠᱚᱪᱚᱭ ᱢᱮᱛᱟᱭ ᱠᱟᱱᱟ᱾ ᱛᱚ ᱚᱱᱮ ᱚᱱᱠᱟ ᱜᱮ ᱛᱮᱦᱮᱧ ᱵᱟᱵᱚᱱ ᱧᱮᱞ ᱫᱟᱲᱮᱭᱟᱜ ᱠᱟᱱᱟ, ᱢᱮᱱᱠᱷᱟᱱ ᱚᱠᱚᱭ ᱠᱟᱱᱟᱭ? ᱛᱮᱦᱮᱧ ᱵᱟᱵᱚᱱ ᱧᱮᱞ ᱩᱨᱩᱢ ᱫᱟᱲᱮᱭᱟᱜ ᱠᱟᱱᱟ, ᱢᱮᱱᱠᱷᱟᱱ ᱟᱣᱟᱡᱽ ᱟᱸᱡᱚᱢᱚᱜ ᱠᱟᱱᱟ ᱚᱠᱟ ᱠᱷᱚᱱ? ᱛᱚ ᱱᱚᱣᱟ ᱠᱚ ᱵᱟᱵᱚᱫ ᱨᱮ ᱥᱟᱭᱮᱱᱴᱤᱥᱴ ᱦᱚᱸ ᱵᱟᱠᱚ ᱯᱨᱩᱯᱷ ᱫᱟᱲᱮᱭᱟᱜ ᱠᱟᱱᱟ, ᱮᱱᱛᱮ ᱥᱟᱹᱨᱤᱭᱟᱜ ᱞᱟᱜᱟᱣ ᱟᱠᱚ ᱠᱟᱱᱟ ᱟᱠᱚᱣᱟᱜ ᱢᱮᱫ ᱛᱮᱠᱚ ᱧᱮᱞ᱾ ᱚᱱᱟ ᱠᱷᱟᱹᱛᱤᱨ ᱛᱮᱜᱮ ᱛᱮᱦᱮᱧ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱩᱱᱠᱩ ᱫᱚᱠᱚ ᱢᱟᱱᱣᱟ ᱠᱟᱱᱟ, ᱟᱵᱚ ᱫᱚᱵᱚᱱ ᱢᱟᱱᱣᱟ ᱠᱟᱱᱟ, ᱡᱚᱛᱚ ᱦᱚᱲ ᱜᱮᱵᱚᱱ ᱢᱟᱱᱣᱟ ᱠᱟᱱᱟ᱾ ᱤᱥᱚᱨ ᱟᱨ ᱢᱟᱱᱣᱟ ᱛᱟᱞᱟᱨᱮ ᱚᱠᱟᱢ ᱠᱚᱢᱯᱮᱭᱟᱨᱟ, ᱚᱱᱟ ᱫᱚ ᱡᱩᱨᱤ ᱠᱷᱟᱱ ᱡᱩᱨᱤ ᱫᱟᱲᱮᱭᱟᱫᱟ ᱟᱨ ᱵᱟᱝᱠᱷᱟᱱ ᱫᱚ ᱵᱟᱝ᱾ ᱟᱹᱰᱤ ᱢᱩᱥᱠᱤᱞ, ᱟᱹᱰᱤ ᱛᱮ ᱟᱹᱰᱤ ᱦᱟᱨᱚᱱ ᱜᱮᱭᱟ᱾ ᱛᱚ ᱚᱱᱟ ᱛᱮᱜᱮ ᱟᱵᱚ ᱤᱥᱟᱹᱭ ᱦᱚᱲ ᱦᱚᱸ ᱵᱟᱝ ᱜᱮᱠᱚ ᱯᱟᱹᱛᱭᱟᱹᱣᱟ, ᱟᱨ ᱵᱤᱫᱤᱱ ᱥᱟᱨᱱᱟ ᱥᱟᱹᱨᱤ ᱥᱮ ᱦᱤᱱᱫᱩ ᱥᱮ ᱮᱴᱟᱜ ᱮᱴᱟᱜ ᱫᱷᱚᱨᱚᱢ ᱨᱮᱱ ᱦᱚᱲ ᱦᱚᱸ ᱵᱟᱠᱚ ᱯᱟᱹᱛᱭᱟᱹᱣᱟ᱾ ᱪᱮᱫᱟᱜ ᱡᱮ ᱩᱱᱠᱩ ᱠᱚᱣᱟᱜ ᱢᱚᱱ ᱫᱚ ᱵᱚᱞᱮ ᱜᱷᱩᱛᱩᱲᱩ ᱜᱮᱛᱟ ᱠᱚᱣᱟ᱾ ᱛᱚ ᱡᱟᱭ ᱵᱟᱝ ᱡᱟᱭᱦᱳᱠ, ᱤᱧ ᱚᱠᱟᱧ ᱞᱟᱹᱭᱟ, ᱚᱱᱟ ᱫᱚ ᱟᱯᱮ ᱫᱮᱠᱷᱟᱣ ᱠᱟᱛᱮ ᱤᱧ ᱞᱟᱹᱭᱟ ᱡᱮ ᱱᱚᱣᱟ ᱫᱚ ᱱᱚᱣᱟ ᱡᱟᱭᱜᱟ ᱨᱮ ᱠᱟᱱᱟ ᱢᱮᱱᱛᱮ᱾ ᱛᱚ ᱱᱚᱣᱟ ᱨᱮᱭᱟᱜ ᱨᱚᱦᱚᱥᱭᱚ ᱫᱚ ᱠᱚᱢ ᱥᱮ ᱠᱚᱢ ᱢᱮᱱᱟᱜ ᱜᱮᱭᱟ, ᱡᱮ ᱚᱱᱟ ᱫᱚ ᱵᱟᱵᱚᱱ ᱠᱚᱱᱯᱷᱟᱨᱢ ᱫᱟᱲᱮᱭᱟᱜ ᱠᱟᱱᱟ ᱡᱮ ᱱᱚᱣᱟ ᱫᱚ ᱱᱚᱨᱚᱠ ᱛᱮᱫ ᱠᱟᱱᱟ, ᱢᱮᱱᱠᱷᱟᱱ ᱰᱟᱣᱩᱴᱚᱜ ᱠᱟᱱᱟ ᱡᱮ ᱱᱚᱣᱟ ᱫᱚ ᱱᱚᱨᱚᱠ ᱨᱮᱭᱟᱜ ᱟᱣᱟᱡᱽ ᱠᱟᱱ ᱜᱮᱭᱟ᱾ ᱡᱩᱫᱤ ᱵᱟᱭᱵᱮᱞ ᱥᱮᱫ ᱠᱟᱛᱮᱢ ᱪᱟᱞᱟᱜᱼᱟ, ᱛᱚᱵᱮ ᱠᱷᱟᱱ ᱱᱚᱣᱟ ᱫᱚ ᱵᱚᱞᱮ ᱵᱟᱭᱵᱮᱞ ᱥᱮᱫ ᱠᱟᱛᱮᱢ ᱪᱟᱞᱟᱜᱼᱟ, ᱛᱚᱵᱮ ᱠᱷᱟᱱ ᱱᱚᱣᱟ ᱫᱚ ᱱᱚᱨᱚᱠ ᱥᱮᱸᱜᱮᱞ ᱨᱮᱭᱟᱜ ᱢᱤᱫ ᱟᱣᱟᱡᱽ ᱠᱟᱱᱟ, ᱢᱟᱱᱮ ᱚᱱᱟ ᱨᱮ ᱟᱲᱟᱝ ᱠᱟᱱᱟ᱾ ᱛᱚ ᱚᱱᱟ ᱫᱚ ᱟᱵᱚ ᱵᱟᱭᱵᱮᱞ ᱥᱮᱫ ᱠᱟᱛᱮ ᱵᱚᱱ ᱧᱮᱞ ᱞᱮᱠᱷᱟᱡ ᱚᱠᱟ ᱱᱚᱨᱚᱠ ᱢᱮᱱᱟᱜ, ᱚᱱᱟ ᱫᱚ ᱥᱟᱹᱨᱤ ᱜᱮᱭᱟ, ᱢᱮᱱᱟᱜ ᱜᱮᱭᱟ᱾ ᱦᱮᱸ, ᱚᱱᱟ ᱫᱚ ᱱᱤᱛ ᱦᱚᱸᱠᱚ ᱯᱨᱩᱯᱷ ᱥᱮᱠᱚ ᱯᱨᱚᱢᱟᱱ ᱫᱟᱲᱮ ᱠᱟᱣᱫᱟ, ᱟᱨ ᱚᱱᱟ ᱫᱚ ᱫᱷᱟᱹᱨᱛᱤ ᱨᱮᱭᱟᱜ ᱵᱚᱞᱮ ᱛᱟᱞᱟᱨᱮ ᱢᱮᱱᱟᱜᱼᱟ᱾ ᱛᱚ ᱚᱱᱟ ᱫᱚ ᱯᱟᱛᱟᱞᱯᱩᱨᱤ, ᱢᱟᱱᱮ ᱫᱷᱟᱹᱨᱛᱤ ᱞᱟᱛᱟᱨ ᱨᱮ ᱢᱮᱱᱟᱜᱼᱟ᱾ ᱛᱚ ᱚᱱᱟ ᱵᱟᱵᱚᱛ ᱨᱮ ᱵᱟᱭᱵᱮᱞ ᱨᱮᱦᱚᱸ ᱤᱱᱟᱹᱜᱮ ᱞᱟᱹᱭᱟ᱾ ᱢᱮᱱᱠᱷᱟᱱ ᱥᱟᱭᱮᱱᱴᱤᱥᱴ ᱦᱚᱸ ᱤᱱᱟᱹ ᱜᱮᱠᱚ ᱯᱨᱩᱯᱷ ᱠᱟᱫᱟ, ᱯᱨᱚᱢᱟᱱ ᱠᱟᱫᱟ ᱠᱚ᱾ ᱢᱮᱱᱠᱷᱟᱱ ᱟᱨᱦᱚᱸ ᱢᱤᱫᱴᱮᱡ ᱵᱷᱤᱰᱤᱭᱳᱧ ᱫᱮᱠᱷᱟᱣ ᱟᱯᱮ ᱠᱟᱱᱟ᱾ ᱱᱚᱣᱟ ᱵᱷᱤᱰᱤᱭᱳ ᱯᱮ ᱧᱮᱞ ᱞᱮᱠᱷᱟᱡ ᱜᱮᱯᱮ ᱵᱩᱡᱷᱟᱹᱣ ᱫᱟᱲᱮᱭᱟᱜᱼᱟ ᱡᱮ ᱛᱤᱦᱤᱧ ᱱᱚᱝᱠᱟ ᱫᱚ ᱪᱮᱫᱟᱜ ᱦᱩᱭᱩᱜ ᱠᱟᱱᱟ᱾ ᱟᱨ ᱚᱱᱟ ᱦᱚᱸ 1983, ᱢᱟᱱᱮ 1983 ᱥᱚᱱ ᱨᱮᱭᱟᱜ ᱠᱟᱱᱟ, ᱡᱮ ᱚᱠᱟ ᱫᱚ ᱚᱱᱟ ᱵᱳᱨᱤᱝ ᱠᱚ ᱞᱟᱭᱮᱫ ᱠᱟᱱ ᱛᱟᱦᱮᱸ ᱠᱟᱱ, ᱚᱱᱟ ᱵᱳᱨᱤᱝ ᱪᱮᱫ ᱞᱮᱠᱟ ᱠᱚ ᱞᱟ ᱞᱮᱫᱟ, ᱛᱤᱱᱟᱹᱜ ᱯᱷᱤᱴ ᱛᱟᱦᱮᱸ ᱠᱟᱱᱟ ᱥᱮ ᱛᱤᱱᱟᱹᱜ ᱰᱤᱜᱽᱨᱤ ᱥᱮᱞᱥᱤᱭᱟᱥ ᱛᱟᱦᱮᱸ ᱠᱟᱱᱟ, ᱚᱱᱟ ᱠᱚ ᱛᱟᱞᱟᱨᱮ ᱛᱮᱦᱮᱧ ᱟᱯᱮᱧ ᱫᱮᱠᱷᱟᱣ ᱟᱯᱮ ᱠᱟᱱᱟ, ᱧᱮᱞ ᱯᱮ᱾ Behind this door lies one of the deepest holes ever drilled, nicknamed the Gate of Hell. In 1970, Soviet scientists began drilling toward 15 kilometers below the surface. By 1983, they reached 12 kilometers, deeper than any US well. Then the drill hit a void. When they pulled up the bit, it was melted. A thermometer sent down registered 1,200 degrees Celsius before it failed. Next, a special microphone captured human screams echoing from 12 kilometers deep. ᱛᱚ ᱴᱷᱤᱠ ᱜᱮᱭᱟ, ᱱᱚᱣᱟ ᱵᱷᱤᱰᱤᱭᱳ ᱵᱚᱱ ᱧᱮᱞ ᱠᱮᱫᱟ᱾ ᱛᱚ ᱱᱚᱣᱟ ᱫᱚ ᱚᱱᱟ ᱵᱚᱞᱮ ᱚᱸᱰᱮ ᱠᱚ ᱪᱟᱞᱟᱣ ᱞᱮᱱᱟ ᱠᱚ ᱟᱨ ᱚᱸᱰᱮ ᱯᱩᱨᱟᱹ ᱠᱚ ᱪᱮᱠ ᱠᱮᱫᱟ ᱠᱚ, CID ᱚᱸᱰᱮ ᱠᱚ ᱪᱟᱞᱟᱣ ᱞᱮᱱᱟ ᱟᱨ ᱠᱚ ᱪᱮᱠ ᱠᱮᱫᱟ ᱟᱨ ᱱᱚᱜᱼᱚ ᱱᱚᱝᱠᱟ ᱠᱚ ᱧᱟᱢ ᱠᱮᱫᱟ᱾ ᱛᱚ ᱨᱮᱠᱚᱨᱰ ᱦᱚᱸ ᱚᱸᱰᱮ ᱠᱚ, ᱛᱚ ᱚᱱᱟ ᱨᱮᱠᱚᱨᱰ ᱠᱚ ᱟᱸᱡᱚᱢ ᱦᱚᱪᱚ ᱠᱮᱫ ᱵᱚᱱᱟ ᱡᱮ ᱚᱱᱟ ᱫᱚ ᱱᱚᱜᱼᱚ ᱱᱚᱝᱠᱟ ᱨᱮᱠᱚᱨᱰ ᱛᱟᱦᱮᱸ ᱠᱟᱱᱟ᱾ ᱛᱚ ᱴᱷᱤᱠ ᱜᱮᱭᱟ, ᱚᱱᱟ ᱵᱚᱱ ᱧᱮᱞ ᱠᱮᱫᱟ, ᱚᱱᱟ ᱫᱚ ᱠᱟᱱᱟ ᱨᱩᱥ ᱨᱮᱭᱟᱜ ᱥᱟᱭᱵᱮᱨᱤᱭᱟ ᱡᱟᱭᱜᱟ ᱠᱟᱱᱟ᱾ ᱛᱚ ᱚᱱᱟ ᱡᱟᱦᱟᱸ ᱫᱚ ᱵᱳᱨᱤᱝ ᱠᱚ ᱞᱟ ᱞᱮᱫᱟ ᱟᱨ ᱚᱱᱟ ᱵᱳᱨᱤᱝ ᱞᱟ ᱥᱚᱢᱚᱭ ᱨᱮᱜᱮ ᱟᱨ ᱪᱮᱫ ᱚᱠᱟ ᱫᱚ ᱟᱹᱰᱤ ᱵᱷᱤᱛᱨᱤ, ᱢᱟᱱᱮ ᱚᱱᱠᱟ 20 ᱠᱤᱞᱳᱢᱤᱴᱟᱨ ᱤᱭᱟᱹ ᱠᱚ ᱞᱟᱣ ᱠᱟᱫ ᱛᱟᱦᱮᱸ ᱠᱟᱱᱟ, ᱩᱱ ᱥᱚᱢᱚᱭ ᱨᱮᱜᱮ ᱚᱱᱟ ᱟᱣᱟᱡᱽ ᱠᱚ ᱟᱸᱡᱚᱢ ᱠᱮᱫᱟ᱾ ᱟᱨ ᱟᱣᱟᱡᱽ ᱠᱚ ᱟᱸᱡᱚᱢ ᱠᱮᱫ ᱠᱷᱟᱡ ᱛᱚ ᱚᱱᱟ ᱟᱣᱟᱡᱽ ᱫᱚ ᱵᱚᱞᱮ ᱱᱚᱨᱚᱠ ᱨᱮᱭᱟᱜ ᱟᱣᱟᱡᱽ, ᱚᱠᱟ ᱫᱚ ᱟᱹᱰᱤ ᱠᱟᱹᱢᱟᱹᱣ, ᱨᱟᱜ ᱦᱚᱢᱚᱨ ᱟᱨ ᱜᱷᱟᱱᱮ ᱫᱚ ᱵᱚᱞᱮ ᱵᱟᱧᱪᱟᱣ ᱠᱚᱞᱮ ᱯᱮ, ᱟᱨ ᱟᱹᱰᱤ ᱡᱩᱫᱟᱹ ᱠᱚ ᱠᱟᱹᱢᱟᱹᱜ ᱠᱟᱱ ᱛᱟᱦᱮᱸ ᱠᱟᱱᱟ᱾ ᱪᱮᱫ ᱞᱮᱠᱟ ᱟᱵᱚ ᱵᱚᱱ ᱧᱮᱞ ᱞᱮᱠᱷᱟᱡ ᱡᱮ ᱱᱚᱨᱚᱠ ᱠᱷᱩᱸᱰ ᱨᱮ ᱪᱮᱫ ᱞᱮᱠᱟ ᱠᱚ ᱥᱟᱥᱤᱛᱚᱜᱼᱟ, ᱚᱱᱮ ᱚᱱᱠᱟ ᱥᱟᱥᱤᱛ ᱚᱸᱰᱮ ᱠᱚ ᱥᱟᱥᱤᱛᱚᱜ ᱠᱟᱱ ᱛᱟᱦᱮᱸ ᱠᱟᱱᱟ, ᱚᱱᱟ ᱠᱚ ᱡᱟᱡᱽ ᱧᱟᱢ ᱠᱮᱫᱟ᱾ ᱟᱫᱚ ᱠᱚ ᱡᱟᱡᱽ ᱧᱟᱢ ᱠᱮᱫ ᱠᱷᱟᱡ ᱛᱚ ᱩᱱᱠᱩ ᱫᱚ ᱠᱚ ᱵᱟᱲᱟᱭ ᱠᱮᱫᱟ ᱵᱚᱞᱮ ᱱᱚᱨᱚᱠ ᱢᱮᱱᱟᱜ ᱜᱮᱭᱟ ᱢᱮᱱᱛᱮ, ᱮᱱᱛᱮᱫ ᱫᱷᱟᱹᱨᱛᱤ ᱨᱮᱭᱟᱜ ᱚᱠᱟ ᱫᱚ ᱠᱟᱱ ᱥᱚᱱᱚᱛ ᱵᱟᱭᱵᱮᱞ ᱠᱚᱨᱮ ᱥᱮ ᱥᱚᱥᱛᱚᱨ ᱠᱚᱨᱮ ᱫᱚ ᱚᱠᱟ ᱠᱚ ᱚᱞ ᱠᱟᱜ ᱚᱱᱟ ᱫᱚ ᱥᱟᱹᱨᱤ ᱜᱮᱭᱟ ᱢᱮᱱᱛᱮ, ᱥᱮ ᱚᱠᱟ ᱚᱞ ᱠᱟᱜ ᱚᱱᱟ ᱫᱚ ᱥᱟᱹᱨᱤ ᱜᱮᱭᱟ᱾ ᱛᱚ ᱱᱤᱭᱟᱹ ᱵᱟᱵᱚᱛ ᱨᱮ ᱛᱮᱦᱮᱧ ᱟᱹᱰᱤ ᱜᱟᱱ ᱦᱚᱲ ᱠᱚ ᱯᱟᱹᱛᱭᱟᱹᱣ ᱵᱟᱠᱚ ᱯᱟᱹᱛᱭᱟᱹᱣᱟ, ᱮᱱᱦᱚᱸᱧ ᱞᱟᱹᱭ ᱟᱠᱚ ᱠᱟᱱᱟ ᱵᱚᱞᱮ ᱛᱮᱦᱮᱧ ᱚᱠᱟ ᱫᱚ ᱱᱚᱨᱚᱠ ᱢᱮᱱᱟᱜᱼᱟ ᱢᱮᱱᱛᱮ᱾ ᱴᱷᱤᱠ, ᱟᱵᱚ ᱵᱚᱱ ᱵᱟᱲᱟᱭ ᱜᱮᱭᱟ ᱵᱟᱭᱵᱮᱞ ᱥᱮᱫ ᱞᱮᱠᱟᱛᱮ ᱡᱩᱫᱤ ᱟᱵᱚ ᱵᱚᱱ ᱪᱟᱞᱟᱣ ᱞᱮᱱᱠᱷᱟᱱ, ᱚᱠᱚᱭ ᱫᱚ ᱤᱥᱥᱚᱨ ᱨᱮᱱ ᱜᱤᱫᱽᱨᱟᱹ ᱠᱚ ᱥᱮ ᱦᱚᱯᱚᱱ ᱠᱚᱠᱚ ᱛᱟᱦᱮᱸ ᱠᱟᱱᱟ, ᱩᱱᱠᱩ ᱫᱚ ᱫᱩᱛ ᱠᱚᱠᱚ ᱛᱟᱦᱮᱸ ᱠᱟᱱᱟ᱾ ᱛᱚ ᱩᱱ ᱫᱷᱟᱹᱨᱛᱤ ᱨᱮᱠᱚ ᱦᱮᱡ ᱮᱱ ᱠᱷᱟᱡ ᱟᱹᱰᱤ ᱢᱚᱡᱽ ᱢᱚᱡᱽ ᱵᱚᱞᱮ ᱠᱩᱲᱤ ᱠᱚᱠᱚ ᱧᱟᱢ ᱠᱮᱫ ᱠᱚᱣᱟ, ᱮᱠᱫᱚᱢ ᱟᱹᱰᱤ ᱢᱚᱡᱽ, ᱚᱱᱠᱟ᱾ ᱟᱨ ᱩᱱᱠᱩ ᱥᱟᱶ ᱛᱮᱠᱚ ᱥᱟᱴᱜᱷᱟᱴ ᱠᱮᱫᱟ ᱥᱮ ᱠᱚ ᱢᱤᱞᱟᱹᱣ ᱮᱱᱟ᱾ ᱚᱠᱚᱭ ᱫᱚ ᱥᱮᱨᱢᱟ ᱨᱮᱱ ᱜᱚᱰᱮᱛ ᱠᱚ, ᱩᱱᱠᱩ ᱥᱮᱫᱟᱭ ᱨᱮᱠᱚ ᱠᱩᱞ ᱦᱚᱪᱚ ᱞᱮᱱ ᱛᱟᱦᱮᱸ ᱠᱟᱱ, ᱥᱮ ᱩᱱᱠᱩ ᱠᱚ ᱦᱮᱡ ᱞᱮᱱᱟ᱾ ᱛᱚ ᱩᱱᱠᱩ ᱦᱮᱡ ᱠᱟᱛᱮ ᱫᱷᱟᱹᱨᱛᱤ ᱨᱮᱱ ᱛᱤᱱᱟᱹᱜ ᱠᱚ ᱛᱟᱦᱮᱸ ᱠᱟᱱ, ᱢᱚᱡᱽ ᱢᱚᱡᱽ ᱠᱩᱲᱤ ᱧᱮᱞ ᱠᱟᱛᱮ ᱠᱚ ᱫᱚᱦᱚ ᱠᱮᱫ ᱠᱚᱣᱟ᱾ ᱟᱨ ᱠᱚ ᱫᱚᱦᱚ ᱠᱮᱫ ᱠᱚ ᱠᱷᱟᱡ ᱫᱚ ᱩᱱᱠᱩ ᱠᱚ ᱥᱚᱝᱥᱟᱨ ᱠᱮᱫᱟ ᱥᱮ ᱩᱱᱠᱩ ᱠᱚ ᱵᱟᱯᱞᱟᱭᱮᱱᱟ᱾ ᱵᱟᱯᱞᱟᱭᱮᱱ ᱠᱷᱟᱡ ᱠᱚ ᱩᱱᱠᱩ ᱨᱮᱱ ᱜᱤᱫᱽᱨᱟᱹ ᱠᱚ ᱦᱩᱭᱱᱟ ᱯᱩᱨᱟᱹ ᱛᱟᱜᱽᱲᱟ ᱫᱟᱱᱚᱵ ᱠᱚ ᱢᱮᱛᱟᱜᱼᱟ ᱥᱮ ᱩᱱᱠᱩ ᱨᱟᱠᱚᱥ ᱞᱮᱠᱟᱱ ᱦᱚᱲ ᱠᱚ ᱦᱩᱭᱱᱟ᱾ ᱤᱱᱟᱹᱜ ᱛᱟᱜᱽᱲᱟ, ᱩᱱᱟᱹᱜ ᱩᱥᱩᱞ ᱫᱟᱨᱮ ᱞᱮᱠᱟ, ᱩᱱᱟᱹᱜ ᱩᱥᱩᱞ ᱩᱥᱩᱞ ᱠᱚ ᱦᱩᱭᱱᱟ᱾ ᱟᱨ ᱚᱱᱠᱟ ᱢᱚᱴᱟ ᱮᱠᱫᱚᱢ ᱩᱱᱤ ᱜᱩᱞᱤᱯᱥᱚᱱ ᱵᱟᱭ ᱫᱟᱲᱮᱭᱟᱜᱼᱟ, ᱩᱱᱤ ᱠᱷᱚᱡ ᱞᱟᱹᱴᱩ ᱞᱟᱹᱴᱩ ᱢᱚᱴᱟ ᱢᱚᱴᱟ ᱩᱥᱩᱞ ᱱᱚᱝᱠᱟ ᱠᱚ ᱦᱩᱭᱮᱱ ᱛᱟᱠᱚᱣᱟ᱾ ᱛᱚ ᱩᱱᱠᱩ ᱫᱚ ᱦᱟᱸᱜ ᱤᱥᱚᱨ ᱵᱤᱨᱩᱫᱷ ᱠᱚ ᱠᱟᱹᱭ ᱠᱮᱫᱟ᱾ ᱪᱮᱫᱟᱜ ᱡᱮ ᱩᱱᱠᱩ ᱫᱩᱛ ᱫᱚ ᱮᱱᱛᱮ ᱥᱮᱨᱢᱟ ᱠᱷᱚᱡ ᱠᱚ ᱯᱷᱮᱰ ᱞᱮᱱ ᱫᱚ, ᱩᱱᱠᱩ ᱫᱩᱛ ᱫᱚ ᱮᱱᱛᱮ ᱤᱥᱚᱨ ᱵᱤᱨᱩᱫᱷ ᱨᱮᱠᱚ ᱠᱟᱹᱭ ᱠᱮᱫᱟ᱾ ᱪᱮᱫᱟᱜ ᱡᱮ ᱫᱷᱟᱹᱨᱛᱤ ᱨᱮᱱ ᱠᱩᱲᱤ ᱠᱚ ᱧᱮᱞ ᱧᱟᱢᱮᱫ ᱠᱚᱣᱟ, ᱩᱱᱠᱩ ᱥᱟᱶ ᱛᱮᱠᱚ ᱥᱟᱴᱜᱷᱟᱴᱮᱫ ᱠᱟᱱᱟ ᱥᱮᱠᱚ ᱢᱤᱞᱟᱹ ᱢᱤᱥᱤᱜ ᱠᱟᱱᱟ ᱟᱨ ᱩᱱᱠᱩ ᱠᱚ ᱫᱚᱦᱚᱭᱮᱫ ᱠᱚᱣᱟ᱾ ᱚᱱᱟ ᱠᱷᱟᱹᱛᱤᱨ ᱛᱮᱜᱮ ᱤᱥᱚᱨ ᱠᱷᱚᱱ ᱟᱹᱰᱤ ᱡᱷᱟᱹᱞ ᱨᱮᱠᱚ ᱛᱟᱦᱮᱸᱭᱮᱱᱟ᱾ ᱛᱚ ᱩᱱᱠᱩ ᱫᱚ, ᱛᱚ ᱢᱩᱪᱟᱹᱫ ᱨᱮ ᱩᱱᱠᱩ ᱠᱚᱨᱮᱱ ᱜᱤᱫᱽᱨᱟᱹ ᱠᱚ ᱦᱩᱭᱩᱜ ᱠᱟᱱ ᱫᱚ, ᱩᱱᱠᱩ ᱫᱚ ᱫᱟᱱᱚᱵ ᱞᱮᱠᱟᱱ ᱜᱤᱫᱽᱨᱟᱹ, ᱢᱮᱛᱟᱜ ᱢᱮ ᱟᱹᱰᱤ ᱛᱟᱜᱽᱲᱟ ᱨᱟᱠᱚᱥ ᱪᱮᱫ ᱞᱮᱠᱟ ᱵᱚᱱ ᱧᱮᱞᱮ ᱠᱟᱱᱟ ᱵᱟᱝ? ᱛᱚ ᱚᱱᱮ ᱚᱱᱠᱟᱱ ᱜᱤᱫᱽᱨᱟᱹ ᱠᱚ ᱦᱩᱭᱱᱟ᱾ ᱟᱨ ᱩᱱᱠᱩ ᱜᱤᱫᱽᱨᱟᱹ ᱫᱚ ᱟᱹᱰᱤ ᱫᱟᱲᱮ ᱯᱟᱞᱣᱟᱱ, ᱟᱹᱰᱤ ᱥᱚᱠᱛᱤ ᱦᱚᱲ ᱠᱚ ᱥᱮ ᱜᱤᱫᱽᱨᱟᱹ ᱠᱚ ᱦᱟᱨᱟ ᱵᱩᱨᱩᱭᱮᱱᱟ᱾ ᱟᱨ ᱩᱱᱠᱩ ᱫᱚ ᱚᱠᱚᱭ ᱛᱩᱞᱩᱡ ᱦᱚᱸ ᱵᱚᱞᱮ, ᱪᱮᱫ ᱞᱮᱠᱟ ᱠᱚ ᱢᱮᱱᱟ ᱵᱚᱞᱮ ᱵᱟᱠᱚ ᱫᱟᱲᱮᱜ, ᱚᱱᱠᱟ ᱫᱚ ᱵᱟᱝ ᱠᱟᱱᱟ ᱵᱚᱞᱮ᱾ ᱡᱚᱛᱚ ᱫᱷᱟᱹᱨᱛᱤ ᱨᱮᱱ ᱢᱟᱱᱣᱟ ᱠᱚ ᱩᱱᱠᱩ ᱠᱚ ᱞᱟᱹᱲᱦᱟᱹᱭ ᱵᱷᱟᱜᱟᱣᱮᱫ ᱠᱚ ᱛᱟᱦᱮᱸ ᱠᱟᱱᱟ᱾ ᱛᱚ ᱚᱱᱟ ᱦᱚᱸ ᱵᱚᱞᱮ ᱰᱟᱭᱨᱮᱠᱴ ᱵᱚᱱ ᱧᱮᱞ ᱞᱮᱫᱟ, ᱢᱮᱱᱠᱷᱟᱱ ᱩᱱᱠᱩ ᱠᱚᱨᱮᱱ ᱜᱤᱫᱽᱨᱟᱹ ᱫᱚ ᱪᱮᱫ ᱞᱮᱠᱟ ᱠᱟᱱᱟ? ᱛᱚ ᱩᱱᱠᱩ ᱫᱚᱠᱚ ᱫᱷᱚᱝᱥᱚ ᱦᱚᱪᱚᱭᱮᱱᱟ ᱥᱮᱠᱚ ᱫᱷᱟᱝ ᱫᱷᱟᱥᱮᱨ ᱦᱚᱪᱚᱭᱮᱱᱟ ᱠᱚ᱾ ᱟᱨ ᱚᱱᱟ ᱫᱚ ᱠᱟᱱᱟ ᱱᱚᱦᱟᱜ ᱡᱩᱜᱽ ᱨᱮ᱾ ᱡᱩᱫᱤ ᱠᱚ ᱛᱟᱦᱮᱸ ᱠᱚᱜᱼᱟ ᱦᱩᱱᱟᱹᱝ, ᱛᱚᱵᱮ ᱠᱷᱟᱱ ᱟᱵᱚ ᱡᱚᱛᱚ ᱡᱟᱹᱛ ᱨᱮᱱ ᱛᱤᱱᱟᱹᱜ ᱢᱮᱱᱟᱜ ᱵᱚᱱᱟ ᱵᱟᱝ, ᱵᱟᱵᱚᱱ ᱛᱟᱦᱮᱸ ᱠᱚᱜᱼᱟ᱾ ᱪᱮᱫᱟᱜ ᱡᱮ ᱩᱱᱠᱩ ᱢᱟ ᱫᱟᱨᱮ ᱩᱥᱩᱞ ᱩᱥᱩᱞ ᱤᱱᱟᱹᱜ ᱢᱚᱴᱟ ᱤᱱᱟᱹᱜ ᱤᱭᱟᱹ ᱠᱚ ᱛᱟᱦᱮᱱ ᱠᱟᱱ ᱛᱟᱦᱮᱸ ᱠᱟᱱᱟ, ᱟᱨ ᱞᱟᱹᱲᱦᱟᱹᱭ ᱛᱮᱦᱚᱸ ᱟᱹᱰᱤ ᱫᱟᱲᱮ ᱠᱚ ᱛᱟᱦᱮᱸ ᱠᱟᱱᱟ, ᱟᱨ ᱠᱚ ᱦᱟᱨᱟ ᱵᱩᱨᱩᱜ ᱠᱟᱱ ᱛᱟᱦᱮᱸ ᱠᱟᱱᱟ᱾ ᱟᱨ ᱩᱱᱠᱩ ᱜᱮᱠᱚ ᱯᱮᱨᱮᱡ ᱮ ᱠᱟᱱ ᱛᱟᱦᱮᱸ ᱠᱟᱱᱟ᱾ ᱡᱚᱵ ᱛᱚᱠ ᱱᱚᱦᱟᱣᱟᱜ ᱡᱩᱜᱽ ᱨᱮ, ᱱᱚᱦᱟᱣᱟᱜ ᱫᱤᱱ ᱨᱮ ᱩᱱᱠᱩ ᱚᱱᱟ ᱱᱚᱦᱟᱣᱟᱜ ᱞᱟᱹᱣᱠᱟᱹ ᱨᱮ ᱵᱟᱠᱚ ᱵᱚᱞᱚ ᱯᱟᱲᱟᱣ ᱞᱮᱱᱟ᱾ ᱪᱮᱫᱟᱜ ᱡᱮ ᱩᱱᱠᱩ ᱢᱟ ᱤᱥᱚᱨ ᱵᱤᱨᱩᱫᱷ ᱠᱚ ᱠᱟᱹᱭ ᱠᱮᱫᱟ ᱵᱟᱝ, ᱱᱚᱦᱟᱣᱟᱜ ᱠᱟᱛᱷᱟ ᱵᱟᱠᱚ ᱟᱸᱡᱚᱢ ᱞᱮᱫᱟ᱾ ᱥᱮᱨᱢᱟ ᱠᱷᱚᱱ ᱤᱥᱚᱨ ᱵᱟᱵᱟ ᱫᱟᱜ ᱮ ᱠᱩᱞ ᱠᱮᱫᱟ᱾ ᱟᱨ ᱤᱱᱟᱹ ᱫᱟᱜ ᱨᱮᱜᱮ ᱵᱩᱡᱷᱟᱹᱣ ᱠᱟᱜ ᱢᱮ, ᱱᱚᱝᱠᱟ ᱵᱚᱞᱮ ᱫᱟᱜ ᱠᱮᱫᱟ, ᱫᱟᱜ ᱠᱮᱫᱟ, ᱫᱟᱜ ᱠᱮᱫᱟ, 40 ᱫᱤᱱ 40 ᱧᱤᱫᱟᱹ ᱫᱟᱜ ᱛᱮᱜᱮ ᱛᱟᱦᱮᱸᱭᱮᱱᱟ᱾ ᱟᱨ ᱫᱟᱜ ᱫᱷᱟᱹᱨᱩᱱ ᱠᱟᱛᱮ ᱢᱟᱱᱮ 150 ᱫᱤᱱ ᱫᱷᱟᱹᱨᱛᱤ ᱨᱮ ᱫᱟᱜ ᱛᱟᱦᱮᱸ ᱠᱟᱱᱟ᱾ ᱩᱥᱠᱮ ᱵᱟᱫ ᱟᱸᱡᱮᱫ ᱠᱟᱱᱟ, ᱢᱟᱱᱮ ᱟᱸᱡᱮᱫ ᱪᱟᱵᱟᱜ ᱢᱟᱱᱮ 150 ᱫᱤᱱ ᱞᱟᱜᱟᱣ ᱮᱱᱟ᱾ ᱛᱚ ᱩᱱᱠᱩ ᱚᱠᱚᱭ ᱠᱚ ᱛᱟᱦᱮᱸ ᱠᱟᱱ ᱤᱥᱚᱨ ᱨᱮᱱ ᱜᱚᱰᱮᱛ ᱠᱚᱠᱚ ᱯᱷᱮᱰ ᱦᱚᱪᱚ ᱞᱮᱱ ᱥᱮᱠᱚ ᱯᱷᱮᱰ ᱞᱮᱱ, ᱩᱱᱠᱩ ᱠᱚᱨᱮᱱ ᱜᱤᱫᱽᱨᱟᱹ ᱠᱚᱫᱚ ᱡᱚᱛᱚ ᱠᱚ ᱢᱚᱦᱚᱨ ᱢᱮᱴᱟᱣ ᱮᱱᱟ᱾ ᱡᱩᱫᱤ ᱠᱚ ᱛᱟᱦᱮᱸ ᱠᱚᱜᱼᱟ ᱩᱱᱠᱩ ᱠᱚ, ᱱᱚᱣᱟ ᱫᱷᱩᱲᱤ ᱫᱷᱟᱹᱨᱛᱤ ᱨᱮ ᱟᱵᱚ ᱫᱚ ᱪᱤᱞᱤ ᱵᱮᱴᱟ ᱦᱚᱸ ᱵᱟᱵᱚ ᱛᱟᱦᱮᱸ ᱫᱟᱲᱮ ᱠᱚᱜᱼᱟ᱾ ᱛᱚ ᱚᱱᱟ ᱫᱚ ᱟᱵᱚᱣᱟᱜ ᱢᱮᱫ ᱛᱮᱫᱚ ᱵᱟᱝ, ᱩᱱᱠᱩᱣᱟᱜ ᱢᱮᱫ ᱛᱮᱠᱚ ᱧᱮᱞ ᱞᱮᱫᱟ᱾ ᱴᱷᱤᱠ ᱜᱮᱭᱟ, ᱪᱮᱫᱟᱜ ᱡᱮ ᱚᱱᱟ ᱫᱚ ᱩᱱ ᱥᱚᱢᱚᱭ ᱨᱮᱫᱚ ᱵᱚᱞᱮ ᱫᱷᱟᱹᱨᱛᱤ ᱪᱮᱫ ᱞᱮᱠᱟᱛᱮ ᱢᱚᱦᱚᱨ ᱢᱮᱴᱟᱜᱼᱟ, ᱚᱱᱟ ᱞᱟᱹᱜᱤᱫ ᱛᱮ ᱢᱤᱫᱴᱮᱡ ᱥᱚᱲᱡᱚᱱᱛᱨᱚ ᱪᱟᱞᱟᱜ ᱠᱟᱱ ᱛᱟᱦᱮᱸ ᱠᱟᱱᱟ᱾ ᱚᱠᱚᱭ ᱫᱚ ᱵᱟᱠᱚ ᱯᱟᱹᱛᱭᱟᱹᱜ ᱠᱟᱱ ᱛᱟᱦᱮᱸ ᱠᱟᱱ, ᱥᱚᱲᱡᱚᱱᱛᱨᱚ ᱪᱟᱞᱟᱜ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱦᱚᱸ ᱚᱱᱠᱟ ᱜᱮ ᱧᱮᱞᱚᱜᱚᱜ ᱠᱟᱱᱟ, ᱡᱟᱭᱜᱟ ᱡᱟᱭᱜᱟ ᱨᱮᱦᱚᱸ ᱚᱱᱠᱟ ᱵᱚᱞᱮ ᱟᱣᱟᱡᱽ ᱠᱚ ᱟᱸᱡᱚᱢᱮᱫ ᱠᱟᱱᱟ, ᱪᱤᱠᱟᱹᱭᱮᱫ ᱠᱟᱱᱟ ᱠᱚ᱾ ᱢᱮᱱᱠᱷᱟᱱ ᱛᱮᱦᱮᱧ ᱵᱚᱱ ᱧᱮᱞ ᱞᱮᱠᱷᱟᱱ ᱡᱮ ᱱᱚᱣᱟ ᱵᱟᱭᱵᱮᱞ ᱥᱮᱫ ᱞᱮᱠᱟᱛᱮ ᱵᱚᱱ ᱠᱚᱢᱯᱮᱭᱟᱨ ᱞᱮᱠᱷᱟᱱ, ᱱᱚᱣᱟ ᱫᱚ ᱚᱠᱟ ᱟᱵᱚ ᱵᱚᱱ ᱧᱮᱞᱮᱫ ᱠᱟᱱ, ᱱᱚᱣᱟ ᱫᱚ ᱮᱠᱫᱚᱢ ᱥᱮᱢ ᱴᱩ ᱥᱮᱢ ᱵᱟᱭᱵᱮᱞ ᱨᱮ ᱚᱠᱟ ᱚᱞ ᱠᱟᱱ ᱱᱚᱨᱚᱠ, ᱴᱷᱤᱠ ᱚᱱᱮ ᱚᱱᱠᱟ ᱞᱮᱠᱟ ᱜᱮ ᱱᱚᱨᱚᱠ᱾ ᱡᱟᱦᱟᱱᱟᱜ ᱜᱮ, ᱡᱟᱦᱟᱸᱭ ᱜᱮ ᱵᱚᱞᱮ ᱡᱟᱦᱟᱱᱟᱜ ᱛᱩᱞᱩᱡ ᱡᱩᱨᱤ ᱦᱚᱪᱚᱣᱟᱱ, ᱛᱚ ᱚᱱᱟ ᱫᱚ ᱟᱠᱚ ᱠᱚ ᱦᱩᱫᱤᱥ ᱫᱟᱲᱮᱭᱟᱜᱼᱟ᱾ ᱢᱮᱱᱠᱷᱟᱱ ᱛᱮᱦᱮᱧ ᱵᱚᱞᱮ ᱢᱤᱢᱤᱫ ᱜᱚᱴᱮᱡ ᱪᱤᱱᱦᱟᱹ ᱧᱮᱞ ᱩᱨᱩᱢᱚᱜ ᱠᱟᱱᱟ, ᱟᱵᱚᱣᱟᱜ ᱢᱮᱫ ᱛᱮᱵᱚᱱ ᱧᱮᱞᱮᱫ ᱠᱟᱱ ᱨᱮᱦᱚᱸ ᱵᱚᱞᱮ ᱟᱣᱟᱡᱽ ᱵᱚᱱ ᱟᱸᱡᱚᱢᱮᱫ ᱠᱟᱱᱟ᱾ ᱛᱚ ᱚᱱᱮ ᱚᱱᱠᱟ ᱞᱮᱠᱟ ᱛᱮᱜᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ, ᱥᱮ ᱵᱚᱱ ᱪᱮᱫ ᱫᱟᱲᱮᱭᱟᱜ ᱠᱟᱱᱟ ᱡᱮ ᱛᱮᱦᱮᱧ ᱫᱷᱟᱹᱨᱛᱤ ᱨᱮ ᱛᱤᱱᱟᱹᱜ ᱵᱮᱥᱩᱞᱩᱠ ᱦᱩᱭᱩᱜ ᱠᱟᱱᱟ, ᱵᱮᱥᱩᱞᱩᱠ ᱦᱩᱭᱩᱜ ᱠᱟᱱᱟ, ᱞᱟᱹᱲᱦᱟᱹᱭ ᱡᱷᱚᱜᱽᱲᱟ ᱦᱩᱭᱩᱜ ᱠᱟᱱᱟ, ᱚᱱᱟ ᱠᱷᱚᱱ ᱟᱵᱚ ᱪᱤᱠᱟ ᱛᱮᱵᱚᱱ ᱥᱟᱵᱫᱷᱟᱱᱚᱜᱼᱟ ᱥᱮᱵᱚᱱ ᱦᱩᱸᱥᱤᱭᱟᱹᱨᱚᱜᱼᱟ᱾ ᱛᱚ ᱱᱚᱣᱟ ᱵᱷᱤᱰᱤᱭᱳ ᱟᱹᱰᱤ ᱜᱟᱱ ᱵᱷᱤᱰᱤᱭᱳ ᱟᱯᱮ ᱯᱮ ᱧᱮᱞ ᱠᱟᱜ ᱜᱮᱭᱟ, ᱥᱮ ᱱᱚᱝᱠᱟᱱᱟᱜ ᱵᱷᱤᱰᱤᱭᱳ ᱟᱯᱮ ᱯᱮ ᱧᱮᱞ ᱠᱟᱜ ᱜᱮᱭᱟ ᱡᱟᱹᱱᱤᱡ᱾ ᱛᱚ ᱠᱷᱟᱥ ᱠᱟᱨᱠᱮ ᱟᱵᱚᱧ ᱫᱮᱠᱷᱟᱣ ᱵᱚᱱᱟ, ᱱᱚᱣᱟ ᱨᱮᱭᱟᱜ ᱯᱨᱚᱢᱟᱱ ᱯᱨᱩᱯᱷ ᱤᱧ ᱮᱢᱟᱜ ᱵᱚᱱᱟ, ᱟᱨ ᱚᱱᱟ ᱫᱚ ᱠᱟᱱᱟ ᱨᱩᱥ ᱫᱤᱥᱚᱢ ᱨᱮᱭᱟᱜ᱾ ᱛᱚ ᱚᱱᱟ ᱫᱚ ᱢᱤᱫᱴᱮᱡ ᱯᱨᱩᱯᱷ ᱠᱟᱱᱟ, ᱟᱨ ᱵᱟᱭᱵᱮᱞ ᱨᱮᱦᱚᱸ ᱚᱱᱠᱟ ᱯᱨᱩᱯᱷ ᱢᱮᱱᱟᱜᱼᱟ, ᱟᱨ ᱚᱱᱟ ᱯᱨᱩᱯᱷ ᱜᱮ ᱛᱮᱦᱮᱧ ᱟᱞᱮ ᱠᱚᱞᱮ ᱫᱮᱠᱷᱟᱣᱮᱫ ᱠᱟᱱᱟ ᱟᱨ ᱟᱯᱮ ᱞᱮ ᱥᱚᱫᱚᱨ ᱟᱯᱮ ᱠᱟᱱᱟ᱾ ᱟᱨ ᱱᱚᱨᱚᱠ ᱨᱮᱭᱟᱜ ᱟᱣᱟᱡᱽ ᱫᱚ ᱱᱚᱝᱠᱟ ᱠᱟᱱᱟ, ᱟᱨ ᱚᱱᱟ ᱫᱚ 1000 ᱜᱚᱴᱮᱱ ᱨᱮᱭᱟᱜ ᱟᱣᱟᱡᱽ ᱫᱚ ᱵᱟᱨᱭᱟ ᱥᱮ ᱯᱮᱭᱟ ᱟᱣᱟᱡᱽ ᱨᱮᱭᱟᱜ ᱥᱮ ᱢᱚᱬᱮ ᱜᱚᱴᱮᱡ ᱜᱟᱱ ᱟᱣᱟᱡᱽ ᱨᱮᱭᱟᱜ ᱜᱮ ᱟᱸᱡᱚᱢᱚᱜ ᱠᱟᱱᱟ ᱦᱟᱸᱜ᱾ ᱛᱚ ᱤᱱᱟᱹ ᱠᱷᱚᱱ ᱡᱟᱹᱥᱛᱤ ᱟᱨᱦᱚᱸ ᱮᱴᱟᱜ ᱮᱴᱟᱜ ᱟᱣᱟᱡᱽ ᱨᱮᱭᱟᱜ ᱫᱚ ᱪᱮᱫ ᱞᱮᱠᱟ ᱠᱟᱱᱟ, ᱪᱮᱫ ᱞᱮᱠᱟ ᱫᱚ ᱵᱟᱝ, ᱚᱱᱟ ᱡᱩᱫᱤ ᱚᱱᱠᱟ ᱦᱩᱭᱩᱜᱼᱟ, ᱛᱟᱭᱱᱚᱢ ᱛᱮ ᱦᱟᱸᱜ ᱵᱚᱱ ᱟᱹᱜᱩᱭᱟ ᱦᱟᱸᱜ ᱚᱱᱟ ᱠᱚ ᱵᱟᱵᱚᱫ ᱨᱮᱫᱚ᱾ ᱛᱮᱦᱮᱧ ᱮᱱᱨᱮᱦᱚᱸ ᱡᱟᱜᱮ ᱚᱠᱟ ᱟᱣᱟᱡᱽ ᱟᱸᱡᱚᱢᱚᱜ ᱠᱟᱱᱟ, ᱚᱱᱟ ᱫᱚ ᱱᱚᱨᱚᱠ ᱨᱮᱭᱟᱜ ᱟᱣᱟᱡᱽ ᱠᱟᱱᱟ ᱢᱮᱱᱛᱮ ᱱᱚᱰᱮ ᱵᱚᱱ ᱠᱚᱢᱯᱮᱭᱟᱨ ᱠᱮᱫᱟ, ᱟᱨ ᱚᱱᱟ ᱫᱚ ᱢᱤᱫᱴᱮᱡ ᱯᱨᱚᱢᱟᱱ ᱵᱚᱱ ᱮᱢ ᱠᱮᱫᱟ, ᱚᱱᱟ ᱫᱚ ᱠᱟᱱᱟ ᱨᱩᱥ ᱫᱤᱥᱚᱢ ᱨᱮᱭᱟᱜ᱾ ᱛᱚ ᱢᱟᱥᱮ ᱢᱤᱥᱮᱥ ᱠᱚ, ᱱᱚᱣᱟ ᱵᱷᱤᱰᱤᱭᱳ ᱡᱟᱫᱟ ᱠᱮ ᱡᱟᱫᱟ ᱥᱮᱭᱟᱨ ᱛᱟᱵᱚᱱ ᱯᱮ᱾ ᱮᱱᱛᱮ ᱟᱵᱚ ᱠᱚ ᱛᱟᱞᱟ ᱱᱚᱝᱠᱟᱱᱟᱜ ᱦᱩᱭᱩᱜ ᱠᱟᱱᱟ, ᱟᱨ ᱱᱚᱣᱟ ᱫᱚ ᱤᱱᱰᱤᱭᱟ ᱨᱮᱭᱟᱜ ᱠᱟᱱ ᱜᱮᱭᱟ, ᱵᱤᱦᱟᱨ ᱵᱟᱸᱠᱟ ᱡᱤᱞᱟ ᱨᱮᱭᱟᱜ ᱠᱟᱱ ᱜᱮᱭᱟ᱾ ᱛᱚ ᱱᱚᱣᱟ ᱦᱩᱭ ᱠᱟᱱ ᱫᱚ ᱚᱠᱟ ᱦᱤᱞᱳᱜ ᱪᱚᱝ ᱟᱨᱦᱚᱸ ᱪᱮᱫ ᱵᱟᱝ ᱦᱩᱭᱩᱜ, ᱪᱮᱫ ᱫᱚ ᱵᱟᱝ, ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ ᱥᱮ ᱵᱟᱵᱚᱱ ᱤᱭᱟᱹ ᱫᱟᱲᱮᱭᱟᱜ ᱠᱟᱱᱟ᱾ ᱮᱱᱨᱮᱦᱚᱸ ᱚᱠᱟ ᱵᱟᱭᱵᱮᱞ ᱥᱮᱫ ᱞᱮᱠᱟ ᱛᱮᱵᱚᱱ ᱧᱮᱞ ᱞᱮᱠᱷᱟᱱ ᱱᱚᱣᱟ ᱫᱚ ᱵᱚᱞᱮ ᱟᱹᱰᱤ ᱵᱚᱞᱮ ᱚᱠᱟ ᱚᱞ ᱟᱠᱟᱫ ᱚᱱᱟ ᱫᱚ ᱵᱚᱞᱮ ᱯᱩᱨᱟᱹᱜ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱤᱱᱠᱟ ᱜᱮ᱾ ᱱᱚᱣᱟ ᱵᱷᱤᱰᱤᱭᱳ ᱡᱟᱹᱥᱛᱤ ᱠᱟᱛᱮ ᱤᱧ ᱢᱮᱛᱟ ᱯᱮ ᱠᱟᱱᱟ ᱡᱮ ᱥᱮᱭᱟᱨ ᱛᱟᱵᱚᱱ ᱯᱮ, ᱟᱵᱚᱨᱮᱱ ᱤᱥᱟᱹᱭ ᱦᱚᱲ ᱠᱚ ᱟᱫᱷᱟᱱ ᱛᱟᱠᱚ ᱟᱨ ᱠᱚ ᱦᱩᱥᱤᱭᱟᱨ ᱛᱟᱵᱚᱱ, ᱫᱷᱚᱨᱚᱢ ᱨᱮ ᱠᱮᱴᱮᱡ ᱠᱚ ᱛᱟᱦᱮᱱ ᱛᱟᱵᱚᱱ, ᱤᱱᱟᱹᱜᱮ ᱤᱧ ᱫᱩᱧ ᱢᱮᱱᱟ᱾ ᱛᱚ ᱛᱮᱦᱮᱧᱟᱜ ᱵᱷᱤᱰᱤᱭᱳ ᱫᱚ ᱤᱱᱠᱟ ᱜᱮ, ᱮᱴᱟᱜ ᱵᱷᱤᱰᱤᱭᱳ ᱨᱮ ᱧᱟᱯᱟᱢ ᱠᱟᱱᱟ᱾ ᱢᱟ ᱤᱥᱟᱹ ᱠᱚ ᱢᱩᱪᱟᱹᱫ ᱨᱮ ᱫᱤᱥᱚᱢ ᱨᱮ᱾